ᱥᱟᱱᱟᱢ ᱠᱷᱚᱱ ᱢᱟᱲᱟᱝ ᱨᱮ ᱤᱧ ᱥᱮᱫ ᱠᱷᱚᱱ ᱡᱚᱦᱟᱨ, ᱟᱨ ᱞᱟᱹᱴᱩ ᱠᱚᱫᱚ ᱢᱟᱱᱚᱛ ᱡᱚᱦᱟᱨ, ᱟᱨ ᱠᱟᱹᱴᱤᱡ ᱠᱚᱫᱚ ᱫᱩᱞᱟᱹᱲ ᱛᱷᱩᱢ᱾ ᱟᱥᱚᱜ ᱟᱹᱧ ᱥᱟᱱᱟᱢ ᱠᱚ ᱱᱟᱯᱟᱭ ᱜᱮ ᱢᱮᱱᱟᱜ ᱯᱮᱭᱟ᱾ ᱟᱨ ᱪᱮᱫ ᱞᱮᱠᱟ ᱵᱚᱱ ᱵᱟᱲᱟᱭ ᱜᱮᱭᱟ, ᱪᱟᱞᱟᱣᱮᱱ 30 ᱛᱟᱹᱨᱤᱠᱷ ᱫᱚ ᱦᱩᱞ ᱢᱟᱦᱟ ᱵᱚᱱ ᱢᱟᱱᱟᱣ ᱠᱮᱫᱟ ᱟᱨ ᱟᱭᱢᱟ ᱩᱛᱟᱹᱨ ᱦᱚᱲ ᱵᱷᱚᱜᱽᱱᱟᱰᱤ ᱵᱚᱱ ᱪᱟᱞᱟᱣ ᱞᱮᱱᱟ᱾ ᱟᱨ ᱱᱚᱣᱟ ᱦᱚᱸᱧ ᱟᱥᱚᱜᱼᱟ ᱯᱟᱥᱮᱡ ᱰᱷᱮᱨ ᱥᱮ ᱰᱷᱮᱨ ᱦᱚᱲ ᱫᱚ ᱵᱷᱚᱜᱽᱱᱟᱰᱤ ᱵᱚᱱ ᱥᱮᱴᱮᱨ ᱞᱮᱱᱟ, ᱤᱧ ᱦᱚᱸᱧ ᱥᱮᱴᱮᱨ ᱞᱮᱱᱟ᱾ ᱛᱚ ᱛᱮᱦᱮᱧᱟᱜ ᱱᱚᱣᱟ ᱵᱷᱤᱰᱤᱭᱳ ᱨᱮᱵᱚᱱ ᱜᱟᱞᱢᱟᱨᱟᱣᱟ ᱵᱷᱚᱜᱽᱱᱟᱰᱤ ᱨᱮ ᱤᱧ ᱠᱷᱩᱫᱟᱜ ᱚᱯᱤᱱᱤᱭᱚᱱ ᱪᱮᱫ ᱠᱟᱱ ᱛᱤᱧᱟᱹ, ᱚᱸᱰᱮ ᱪᱮᱫ ᱤᱧ ᱧᱮᱞ ᱠᱮᱫᱟ, ᱟᱨ ᱚᱠᱟᱴᱟᱜ ᱢᱚᱡᱽ ᱤᱧ ᱟᱹᱭᱠᱟᱹᱣ ᱠᱮᱫᱟ ᱥᱮ ᱚᱠᱟᱴᱟᱜ ᱵᱟᱹᱲᱤᱡ ᱤᱧ ᱟᱹᱭᱠᱟᱹᱣ ᱠᱮᱫᱟ, ᱟᱨ ᱟᱯᱮ ᱪᱮᱫ ᱢᱚᱡᱽ ᱯᱮ ᱟᱹᱭᱠᱟᱹᱣ ᱠᱮᱫᱟ, ᱪᱮᱫ ᱵᱟᱹᱲᱤᱡ ᱯᱮ ᱟᱹᱭᱠᱟᱹᱣ ᱠᱮᱫᱟ, ᱞᱟᱛᱟᱨ ᱨᱮ ᱠᱚᱢᱮᱱᱴ ᱥᱮᱠᱥᱚᱱ ᱨᱮ ᱥᱮᱱ ᱠᱟᱛᱮ ᱟᱯᱮ ᱠᱚᱢᱮᱱᱴ ᱠᱟᱛᱮ ᱦᱚᱸᱯᱮ ᱵᱟᱰᱟᱭ ᱦᱚᱪᱚ ᱫᱟᱲᱮᱭᱟᱹᱧᱟ᱾ ᱛᱚ ᱫᱮᱞᱟ ᱵᱮᱜᱚᱨ ᱵᱤᱞᱚᱢ ᱛᱮ ᱵᱷᱤᱰᱤᱭᱳ ᱵᱚᱱ ᱥᱴᱟᱨᱴ ᱞᱮᱜᱮ᱾ ᱡᱟᱦᱟᱸᱭ ᱠᱚ ᱢᱤᱫ ᱫᱷᱟᱣ ᱦᱚᱸ ᱵᱷᱚᱜᱽᱱᱟᱰᱤ ᱵᱟᱵᱚᱱ ᱥᱮᱴᱮᱨ ᱵᱟᱲᱟ ᱟᱠᱟᱱᱟ, ᱚᱱᱠᱟᱱ ᱦᱚᱲ ᱞᱟᱹᱜᱤᱫ ᱢᱤᱫ ᱵᱟᱨᱭᱟ ᱠᱟᱛᱷᱟᱧ ᱨᱚᱲ ᱠᱮᱭᱟ ᱮᱛᱚᱦᱚᱵ ᱨᱮᱜᱮ᱾ ᱵᱷᱚᱜᱽᱱᱟᱰᱤ ᱥᱮᱴᱮᱨ ᱫᱚ ᱟᱹᱰᱤ ᱢᱩᱥᱠᱤᱞ ᱠᱟᱛᱷᱟ ᱫᱚ ᱵᱟᱝ ᱠᱟᱱᱟ᱾ ᱵᱟᱨᱦᱮᱴ ᱯᱨᱚᱠᱷᱚᱸᱰ ᱦᱮᱡ ᱞᱮᱱᱠᱷᱟᱱ, ᱥᱟᱦᱮᱵᱽᱜᱚᱸᱡᱽ ᱡᱮᱞᱟ ᱨᱮᱭᱟᱜ ᱵᱟᱨᱦᱮᱴ ᱯᱨᱚᱠᱷᱚᱸᱰ, ᱚᱸᱰᱮ ᱠᱷᱚᱱ ᱵᱷᱚᱜᱽᱱᱟᱰᱤ ᱫᱚ ᱢᱟᱛᱨᱚ 4 ᱠᱤᱞᱳᱢᱤᱴᱟᱨ ᱥᱟᱺᱜᱤᱧ ᱠᱟᱱᱟ᱾ ᱟᱨ ᱡᱟᱦᱟᱸᱭ ᱵᱚᱭᱦᱟ ᱠᱚ ᱮᱠᱟᱞ ᱵᱟᱯᱮ ᱦᱮᱡ ᱵᱟᱲᱟ ᱟᱠᱟᱱᱟ ᱵᱷᱚᱜᱽᱱᱟᱰᱤ ᱟᱨ ᱦᱤᱡᱩᱜ ᱯᱮ ᱜᱚᱴᱟᱣ ᱟᱠᱟᱫᱼᱟ, ᱛᱚ ᱫᱟᱨᱟᱭ ᱥᱟᱞ ᱛᱤ ᱨᱮᱯᱮ ᱦᱤᱡᱩᱜᱼᱟ, ᱛᱚ ᱚᱸᱰᱮ ᱢᱤᱫ ᱵᱟᱨᱭᱟ ᱡᱟᱭᱜᱟ ᱠᱚ ᱧᱮᱞ ᱡᱚᱝᱟᱜ ᱡᱟᱭᱜᱟ ᱢᱮᱱᱟᱜᱼᱟ, ᱚᱱᱟ ᱫᱚ ᱡᱟᱹᱨᱩᱲ ᱯᱮ ᱧᱮᱞ ᱛᱟᱵᱚᱱᱟ᱾ ᱮᱛᱚᱦᱚᱵ ᱨᱮ ᱚᱠᱟ ᱨᱮᱫᱚ ᱥᱤᱫᱚ ᱠᱚ ᱯᱟᱹᱥᱤ ᱞᱮᱫᱮᱭᱟ, ᱯᱟᱸᱪᱠᱟᱹᱴᱷᱤᱭᱟᱹ ᱨᱮᱭᱟᱜ ᱵᱟᱲᱮ ᱫᱟᱨᱮ, ᱚᱸᱰᱮ ᱫᱚ ᱡᱟᱹᱨᱩᱲ ᱯᱮ ᱧᱮᱞ ᱛᱟᱵᱚᱱᱟ᱾ ᱟᱨ ᱤᱱᱟᱹ ᱠᱟᱛᱮ ᱵᱷᱚᱜᱽᱱᱟᱰᱤ ᱨᱮᱭᱟᱜ ᱥᱤᱫᱚ ᱠᱟᱹᱱᱩᱣᱟᱜ ᱚᱲᱟᱜ, ᱥᱤᱫᱚ ᱠᱟᱹᱱᱩ ᱯᱟᱨᱠ, ᱥᱮ ᱚᱠᱟ ᱥᱴᱮᱰᱤᱭᱟᱢ ᱠᱚ ᱵᱮᱱᱟᱣ ᱠᱟᱱᱟ, ᱚᱱᱟ ᱠᱚ ᱡᱟᱹᱨᱩᱲ ᱯᱮ ᱧᱮᱞ ᱛᱟᱵᱚᱱᱟ᱾ ᱫᱮᱞᱟ ᱢᱤᱫ ᱵᱟᱨᱭᱟ ᱵᱷᱟᱜᱮᱭᱟᱜ ᱥᱟᱶ ᱥᱟᱶᱛᱮ ᱢᱤᱫ ᱵᱟᱨᱭᱟ ᱢᱩᱥᱠᱤᱞᱟᱜ ᱨᱮᱦᱚᱸ ᱵᱚᱱ ᱜᱟᱞᱢᱟᱨᱟᱣ ᱞᱮᱜᱮ᱾ ᱱᱚᱣᱟ ᱵᱷᱤᱰᱤᱭᱳ ᱵᱮᱱᱟᱣ ᱨᱮᱭᱟᱜ ᱠᱷᱟᱥ ᱢᱚᱛᱞᱚᱵ ᱫᱚ ᱱᱚᱣᱟ ᱜᱮ ᱛᱟᱦᱮᱸ ᱠᱟᱱ ᱛᱤᱧᱟᱹ ᱡᱮ ᱛᱤᱨᱮ ᱤᱧ ᱪᱟᱞᱟᱣᱱᱟ ᱵᱷᱚᱜᱽᱱᱟᱰᱤ, ᱚᱸᱰᱮ ᱧᱮᱞ ᱠᱮᱫᱟ ᱡᱚᱛᱚᱣᱟᱜ ᱫᱚ ᱴᱷᱤᱠ ᱴᱷᱟᱠ ᱛᱟᱦᱮᱸ ᱠᱟᱱᱟ᱾ ᱯᱟᱨᱠᱤᱝ ᱨᱮᱭᱟᱜ ᱦᱚᱸ ᱟᱹᱰᱤ ᱞᱟᱹᱴᱩ ᱥᱩᱵᱤᱫᱷᱟ ᱛᱟᱦᱮᱸ ᱠᱟᱱᱟ, ᱵᱟᱦᱨᱮ ᱠᱷᱚᱱ ᱦᱚᱲ ᱠᱚ ᱦᱮᱡ ᱠᱟᱱ ᱛᱟᱦᱮᱱᱟ, ᱩᱱᱠᱩ ᱞᱟᱹᱜᱤᱫ ᱡᱟᱭᱜᱟ ᱦᱚᱸ ᱠᱚᱢ ᱵᱟᱝ ᱛᱟᱦᱮᱸ ᱠᱟᱱᱟ, ᱟᱹᱰᱤ ᱯᱷᱟᱭᱞᱟᱣ ᱡᱟᱭᱜᱟ ᱛᱟᱦᱮᱸ ᱠᱟᱱᱟ, ᱥᱟᱱᱟᱢ ᱠᱚᱵᱚᱱ ᱥᱟᱦᱚᱵ ᱪᱟᱵᱟᱭᱮᱱᱟ, ᱩᱱᱟᱹᱜ ᱢᱟᱨᱟᱝ ᱡᱟᱭᱜᱟ ᱛᱟᱦᱮᱸ ᱠᱟᱱᱟ, ᱡᱟᱭᱜᱟ ᱨᱮᱭᱟᱜ ᱫᱚ ᱠᱳᱱᱳ ᱠᱟᱹᱢᱤ ᱵᱟᱝ ᱛᱟᱦᱮᱸ ᱠᱟᱱᱟ᱾ ᱤᱱᱟᱹ ᱠᱟᱛᱮ ᱵᱚᱱ ᱧᱮᱞ ᱠᱮᱜᱼᱟ ᱯᱟᱨᱠ ᱦᱚᱸ ᱟᱹᱰᱤ ᱢᱚᱡᱽ ᱥᱟᱡᱟᱣ ᱛᱟᱦᱮᱸ ᱠᱟᱱᱟ, ᱡᱟᱦᱟᱸ ᱥᱮᱫ ᱠᱷᱚᱱ ᱟᱢ ᱵᱚᱞᱚᱜᱼᱟ ᱛᱚᱢ ᱵᱩᱡᱷᱟᱹᱣᱟ ᱦᱮᱸ ᱱᱚᱸᱰᱮ ᱪᱮᱫ ᱯᱨᱳᱜᱨᱟᱢ ᱦᱩᱭᱩᱜ ᱠᱟᱱᱟ ᱥᱮ ᱱᱚᱸᱰᱮ ᱤᱱᱟᱹᱜ ᱦᱚᱲ ᱠᱚ ᱡᱟᱨᱣᱟ ᱟᱠᱟᱱᱟ᱾ ᱱᱚᱣᱟ ᱵᱷᱤᱰᱤᱭᱳ ᱵᱮᱱᱟᱣ ᱨᱮᱭᱟᱜ ᱢᱩᱞ ᱠᱟᱨᱚᱱ ᱫᱚ ᱠᱟᱱᱟ ᱠᱟᱫᱟᱢ ᱰᱟᱹᱰᱤ ᱵᱟᱵᱚᱛ ᱨᱮ᱾ ᱠᱟᱫᱟᱢ ᱰᱟᱹᱰᱤ ᱵᱟᱵᱚᱛ ᱨᱮᱫᱚ ᱪᱮᱫᱟᱜ? ᱪᱮᱫᱟᱜ ᱥᱮ ᱠᱟᱫᱟᱢ ᱰᱟᱹᱰᱤ ᱛᱤᱨᱮ ᱤᱧᱤᱧ ᱪᱟᱞᱟᱣᱱᱟ, ᱱᱚᱝᱠᱟᱧ ᱪᱟᱞᱟᱣᱱᱟ, ᱟᱞᱮ ᱜᱨᱩᱯ ᱨᱮ ᱠᱚᱢ ᱥᱮ ᱠᱚᱢ ᱯᱟᱸᱪ ᱪᱷᱚᱴᱤ ᱠᱚᱲᱟ ᱞᱮ ᱛᱟᱦᱮᱸ ᱠᱟᱱᱟ, ᱪᱷᱚᱴᱤ ᱞᱮ ᱛᱟᱦᱮᱸ ᱠᱟᱱᱟ ᱴᱳᱴᱟᱞ, ᱪᱷᱚᱴᱤ ᱠᱚᱲᱟ, ᱢᱤᱫ ᱦᱚᱲ ᱦᱚᱸ ᱵᱟᱞᱮ ᱧᱮᱞ ᱠᱟᱫ ᱛᱟᱦᱮᱱᱟ᱾ ᱟᱨ ᱛᱤᱱᱨᱮ ᱠᱟᱫᱟᱢ ᱰᱟᱹᱰᱤ ᱞᱮ ᱥᱮᱸᱫᱽᱨᱟᱭᱮᱫ ᱛᱟᱦᱮᱱᱟ, ᱤᱧ ᱫᱚ ᱞᱳᱣᱟ ᱰᱟᱹᱰᱤ ᱧᱩᱛᱩᱢ ᱛᱤᱧ ᱵᱟᱲᱟᱭ ᱠᱟᱱ ᱛᱟᱦᱮᱱᱟ, ᱪᱮᱫᱟᱜ ᱛᱮ ᱡᱟᱦᱟᱸᱭ ᱠᱚ ᱞᱟᱹᱭ ᱫᱤᱧ ᱛᱟᱦᱮᱱᱟ ᱚᱲᱟᱜ ᱨᱮ, ᱡᱩᱫᱤ ᱟᱢᱮᱢ ᱪᱟᱞᱟᱜ ᱠᱷᱟᱡ ᱫᱚ ᱞᱳᱣᱟ ᱰᱟᱹᱰᱤ ᱦᱚᱸ ᱱᱟᱦᱟᱜ ᱧᱮᱞ ᱛᱚᱨᱟᱭ ᱢᱮ᱾ ᱡᱟᱹᱥᱛᱤ ᱫᱚ ᱵᱟᱞᱮ ᱡᱷᱟᱹᱞᱟ, ᱟᱞᱮ ᱚᱲᱟᱜ ᱠᱷᱚᱡ ᱫᱚ ᱠᱟᱹᱨᱤᱵ ᱜᱮᱭᱟᱞᱮ, ᱢᱮᱱᱠᱷᱟᱡ ᱜᱷᱟᱱᱮ ᱜᱷᱟᱱᱮ ᱪᱟᱞᱟᱜ ᱵᱟᱝ ᱦᱩᱭᱩᱜ ᱠᱟᱱ ᱛᱮ ᱥᱮ ᱚᱱᱟ ᱠᱚ ᱢᱤᱫ ᱵᱟᱨ ᱠᱟᱛᱷᱟ ᱛᱷᱚᱲᱟ ᱨᱚᱦᱚᱥᱭᱚ ᱧᱚᱜ ᱜᱮ ᱛᱟᱦᱮᱱ ᱠᱟᱱᱟ, ᱛᱚ ᱚᱱᱟ ᱤᱭᱟᱹᱛᱮ ᱚᱱᱟ ᱵᱟᱰᱟᱭ ᱦᱚᱸ ᱛᱷᱚᱲᱟ ᱢᱩᱥᱠᱤᱞ ᱜᱮᱭᱟ᱾ ᱪᱮᱫ ᱞᱮᱠᱟ ᱱᱚᱣᱟ ᱯᱷᱳᱴᱳᱧ ᱧᱮᱞ ᱦᱚᱪᱚ ᱯᱮᱭᱟ, ᱱᱚᱣᱟ ᱯᱷᱳᱴᱳ ᱨᱮᱯᱮ ᱧᱮᱞᱮᱫ ᱠᱟᱱᱟ, ᱱᱚᱣᱟ ᱫᱚ ᱠᱟᱫᱟᱢ ᱰᱟᱹᱰᱤ ᱨᱮᱭᱟᱜ ᱯᱷᱳᱴᱳ ᱠᱟᱱᱟ᱾ ᱟᱨ ᱱᱚᱣᱟ ᱯᱷᱳᱴᱳ ᱧᱮᱞ ᱠᱟᱛᱮ ᱯᱮ ᱪᱮᱫ ᱯᱮ ᱟᱴᱠᱟᱨ ᱮᱫᱟ, ᱢᱟᱲᱟᱝ ᱞᱟᱹᱭᱟᱹᱧ ᱯᱮ, ᱤᱱᱟᱹ ᱠᱟᱛᱮ ᱱᱚᱣᱟ ᱠᱟᱛᱷᱟ ᱤᱧᱤᱧ ᱞᱟᱹᱭ ᱟᱯᱮᱭᱟ᱾ ᱤᱧ ᱟᱥᱚᱜᱼᱟ ᱯᱮ ᱧᱮᱞ ᱠᱮᱫᱟ ᱯᱮᱥᱮ ᱟᱨ ᱪᱮᱫ ᱞᱮᱠᱟ ᱯᱮ ᱟᱴᱠᱟᱨ ᱠᱮᱫᱟ᱾ ᱤᱧ ᱫᱚ ᱱᱚᱝᱠᱟᱧ ᱟᱴᱠᱟᱨ ᱠᱮᱫᱟ ᱡᱮ ᱚᱸᱰᱮ ᱫᱚ ᱥᱚᱨᱠᱟᱨᱟᱜ ᱥᱮ ᱚᱸᱰᱮᱱ ᱠᱚ ᱵᱷᱚᱜᱽᱱᱟᱰᱤ ᱨᱮᱱ ᱟᱛᱳ ᱨᱮᱱ ᱢᱟᱹᱡᱷᱤ ᱦᱟᱲᱟᱢ ᱠᱚᱣᱟᱜ ᱥᱮ ᱢᱤᱫ ᱵᱟᱨᱭᱟ ᱞᱮᱠᱷᱟ ᱡᱚᱱᱟ ᱠᱚᱣᱟᱜ ᱠᱳᱭ ᱢᱟᱨᱡᱤ ᱵᱟᱹᱱᱩᱜ ᱛᱟᱠᱚᱣᱟ ᱚᱸᱰᱮ, ᱚᱱᱟ ᱠᱳᱭ ᱢᱚᱛᱞᱚᱵ ᱵᱟᱝ᱾ ᱠᱟᱫᱟᱢ ᱰᱟᱹᱰᱤ ᱪᱮᱫ ᱞᱮᱠᱟ ᱛᱟᱦᱮᱱ ᱵᱟᱝ ᱛᱟᱦᱮᱱ, ᱪᱮᱫ ᱞᱮᱠᱟ ᱦᱩᱭᱩᱜ ᱡᱟᱹᱨᱩᱲᱟ ᱵᱟᱝ ᱦᱩᱭᱩᱜ ᱡᱟᱹᱨᱩᱲᱟ, ᱚᱱᱟ ᱥᱚᱸᱜᱮ ᱠᱳᱭ ᱞᱮᱱᱟ ᱫᱮᱱᱟ ᱵᱟᱹᱱᱩᱜ ᱛᱟᱠᱚᱣᱟ᱾ ᱚᱱᱟ ᱟᱲᱮ ᱟᱲᱮ ᱛᱮ ᱚᱠᱟ ᱥᱟᱯᱷ ᱥᱟᱯᱷᱟᱭ ᱦᱩᱭᱩᱜ ᱡᱟᱹᱨᱩᱲ ᱛᱟᱦᱮᱸ ᱠᱟᱱᱟ, ᱚᱱᱟ ᱦᱚᱸ ᱵᱟᱝ ᱛᱟᱦᱮᱸ ᱠᱟᱱᱟ᱾ ᱛᱤᱨᱮ ᱠᱩᱞᱦᱤ ᱠᱩᱞᱦᱤ ᱛᱮᱧ ᱪᱟᱞᱟᱣᱱᱟ, ᱤᱧᱟᱹᱜ ᱢᱮᱱ ᱨᱮᱭᱟᱜ ᱢᱚᱛᱞᱚᱵ ᱠᱟᱱᱟ, ᱮᱦᱚᱵ ᱨᱮ ᱠᱚᱢ ᱥᱮ ᱠᱚᱢ ᱚᱸᱰᱮ ᱯᱟᱛᱞᱟ ᱯᱟᱛᱞᱟ ᱢᱤᱫᱴᱟᱝ ᱥᱤᱢᱟᱹ ᱞᱮᱠᱟ ᱪᱟᱞᱟᱣ ᱠᱟᱱᱟ, ᱚᱲᱟᱜ ᱠᱷᱚᱱ ᱮᱠᱫᱚᱢ ᱥᱟᱭᱤᱰ ᱢᱟᱪᱷᱟ ᱛᱮ ᱚᱸᱰᱮ ᱥᱤᱢᱟᱹ ᱞᱮᱠᱟ ᱪᱟᱞᱟᱣ ᱠᱟᱱᱟ᱾ ᱛᱚ ᱚᱱᱟ ᱥᱤᱢᱟᱹ ᱨᱮ ᱠᱚᱢ ᱥᱮ ᱠᱚᱢ ᱮᱛᱚᱦᱚᱵ ᱨᱮᱜᱮ ᱢᱤᱫᱴᱟᱝ ᱥᱟᱭᱤᱱ ᱵᱳᱨᱰ ᱦᱩᱭᱩᱜ ᱡᱟᱹᱨᱩᱲᱟ, ᱱᱚᱣᱟ ᱰᱟᱦᱟᱨ ᱫᱚ ᱠᱟᱫᱟᱢ ᱰᱟᱹᱰᱤ ᱥᱮᱫ ᱥᱮᱱ ᱠᱟᱱᱟ, ᱥᱮ ᱚᱱᱟ ᱰᱟᱦᱟᱨ ᱚᱠᱟ ᱪᱟᱞᱟᱣ ᱠᱟᱱᱟ ᱚᱱᱟ ᱠᱚᱢ ᱥᱮ ᱠᱚᱢ PCC ᱥᱚᱲᱚᱠ ᱦᱩᱭᱩᱜ ᱡᱟᱹᱨᱩᱲᱟ, ᱠᱟᱫᱟᱢ ᱰᱟᱹᱰᱤ ᱦᱟᱹᱵᱤᱡ ᱥᱮᱴᱮᱨ ᱠᱟᱱᱟ᱾ ᱦᱩᱭ ᱫᱟᱲᱮᱭᱟᱜᱼᱟ ᱯᱟᱥᱮ ᱱᱚᱣᱟ ᱨᱮ ᱪᱮᱫ ᱪᱚ ᱢᱩᱥᱠᱤᱞᱟᱜ ᱢᱮᱱᱟᱜᱼᱟ, ᱥᱮ ᱚᱠᱚᱭᱟᱜ ᱯᱟᱨᱥᱚᱱᱟᱞ ᱡᱚᱢᱤ ᱠᱟᱱᱟ ᱯᱟᱥᱮ ᱩᱱᱤ ᱵᱟᱭ ᱟᱲᱟᱜ, ᱚᱱᱟᱛᱮ ᱵᱟᱠᱚ PCC ᱮᱫ ᱠᱟᱱᱟ᱾ ᱮᱱᱦᱚᱸ ᱛᱷᱚᱲᱟ ᱜᱟᱱ ᱱᱚᱣᱟ ᱠᱚ ᱵᱟᱵᱚᱫ ᱛᱮ ᱞᱟᱹᱭᱟᱭ ᱠᱷᱟᱡ ᱚᱠᱚᱭᱟᱜ ᱯᱟᱨᱥᱚᱱᱟᱞ ᱡᱚᱢᱤ ᱠᱟᱱᱟ ᱩᱱᱤ ᱦᱚᱸᱭ ᱮᱢᱚᱜᱼᱟ᱾ ᱟᱨ ᱚᱸᱰᱮ ᱦᱟᱹᱵᱤᱡ ᱪᱟᱞᱟᱜ ᱞᱟᱹᱜᱤᱫ ᱠᱚᱢ ᱥᱮ ᱠᱚᱢ ᱰᱟᱦᱟᱨ ᱵᱮᱱᱟᱣ ᱡᱟᱹᱨᱩᱲᱟ᱾ ᱟᱨ ᱮᱛᱚᱦᱚᱵ ᱨᱮᱜᱮ ᱠᱩᱞᱦᱤ ᱟᱲᱮ ᱨᱮᱜᱮ ᱠᱚᱢ ᱥᱮ ᱠᱚᱢ ᱢᱤᱫᱴᱟᱝ ᱜᱮᱴ ᱰᱮᱫ ᱢᱟᱪᱷᱟ ᱵᱮᱱᱟᱣ ᱠᱟᱛᱮ ᱚᱸᱰᱮ ᱚᱞ ᱠᱟᱜ ᱡᱟᱹᱨᱩᱲ ᱠᱟᱱᱟ, ᱱᱚᱸᱰᱮ ᱠᱷᱚᱡ ᱫᱚ ᱠᱟᱫᱟᱢ ᱰᱟᱹᱰᱤ ᱨᱮᱭᱟᱜ ᱰᱟᱦᱟᱨ ᱥᱮᱱ ᱠᱟᱱᱟ᱾ ᱛᱚ ᱡᱟᱦᱟᱸᱭ ᱜᱮ ᱪᱟᱞᱟᱜ ᱦᱚᱲ ᱵᱟᱝ ᱠᱚ ᱟᱫᱚᱜᱼᱟ, ᱠᱩᱞᱤ ᱵᱟᱲᱟᱭ ᱦᱩᱭᱩᱜ ᱠᱟᱱᱟ᱾ ᱪᱚᱞᱚ, ᱠᱩᱞᱤ ᱵᱟᱲᱟᱭ ᱨᱮᱭᱟᱜ ᱫᱚ ᱫᱤᱠᱠᱟᱛ ᱵᱟᱹᱱᱩᱜᱼᱟ, ᱟᱭᱢᱟ ᱦᱚᱲᱮᱢ ᱠᱩᱞᱤ ᱞᱮᱠᱷᱟᱱ ᱢᱤᱫ ᱦᱚᱲ ᱫᱚ ᱡᱟᱹᱨᱩᱲ ᱞᱟᱹᱭᱟᱢ ᱜᱮᱭᱟ ᱱᱚᱸᱰᱮ ᱠᱟᱫᱟᱢ ᱰᱟᱹᱰᱤ ᱢᱮᱱᱟᱜᱼᱟ᱾ ᱢᱮᱱᱠᱷᱟᱱ ᱚᱠᱟ ᱧᱮᱞᱚᱜ ᱡᱟᱹᱨᱩᱲ ᱛᱷᱚᱨ ᱚᱱᱠᱟ ᱵᱟᱝ ᱧᱮᱞᱚᱜ ᱠᱟᱱ ᱛᱟᱦᱮᱱᱟ᱾ ᱯᱷᱤᱨ ᱩᱱᱟᱹᱜ ᱢᱟᱨᱟᱝ ᱯᱨᱳᱜᱨᱟᱢ ᱪᱟᱞᱟᱜ ᱠᱟᱱᱟ 30 ᱡᱩᱱ ᱨᱮᱭᱟᱜ, ᱩᱱ ᱚᱠᱛᱮ ᱨᱮ ᱚᱸᱰᱮ ᱫᱚ ᱥᱟᱡᱽ ᱥᱟᱯᱲᱟᱣ ᱪᱮᱫ ᱦᱚᱸ ᱵᱟᱝ᱾ ᱠᱚᱢ ᱥᱮ ᱠᱚᱢ ᱚᱸᱰᱮ ᱧᱤᱫᱟᱹ ᱦᱚᱸ ᱞᱟᱭᱴᱤᱝ ᱨᱮᱭᱟᱜ ᱥᱩᱵᱤᱫᱷᱟ ᱦᱩᱭᱩᱜ ᱡᱟᱹᱨᱩᱲ ᱛᱟᱦᱮᱸ ᱠᱟᱱᱟ᱾ ᱵᱟᱦᱨᱮ ᱠᱷᱚᱱ ᱦᱚᱲ ᱠᱚ ᱦᱮᱡ ᱠᱟᱱ ᱛᱟᱦᱮᱱᱟ, ᱩᱲᱤᱥᱥᱟ, ᱳᱭᱮᱥᱴ ᱵᱮᱝᱜᱚᱞ, ᱪᱷᱚᱛᱛᱤᱥᱜᱚᱲ, ᱢᱚᱫᱽᱫᱷᱚ ᱯᱨᱚᱫᱮᱥ, ᱱᱮᱯᱟᱞ ᱠᱷᱚᱡ ᱦᱚᱸ ᱦᱚᱲ ᱠᱚ ᱦᱮᱡ ᱠᱟᱱᱟ, ᱟᱥᱟᱢ ᱠᱷᱚᱡ ᱠᱚ ᱦᱮᱡ ᱠᱟᱱᱟ᱾ ᱟᱨ ᱵᱚᱞᱮ ᱧᱮᱞ ᱞᱮᱠᱷᱟᱱ ᱮᱭᱥᱮ ᱥᱟᱫᱷᱟᱨᱚᱱ ᱡᱟᱭᱜᱟ ᱠᱟᱱᱟ, ᱵᱟᱨ ᱯᱮ ᱴᱷᱮᱡ ᱢᱤᱫᱴᱟᱝ ᱠᱷᱤᱡᱩᱨ ᱵᱩᱴᱟᱹ ᱛᱟᱦᱮᱸ ᱠᱟᱱᱟ, ᱚᱸᱰᱮ ᱥᱤᱸᱫᱩᱨ ᱵᱟᱲᱟ ᱠᱟᱜᱼᱟ ᱠᱚ᱾ ᱟᱨ ᱰᱟᱹᱰᱤ ᱨᱮᱜᱮ ᱵᱟᱥ ᱱᱟᱨᱮᱜᱟ ᱠᱩᱧ ᱵᱟᱝ ᱦᱩᱭᱩᱜᱼᱟ, ᱚᱱᱮ ᱚᱱᱠᱟ ᱱᱟᱨᱮᱜᱟ ᱠᱩᱧ ᱞᱮᱠᱟ, ᱪᱮᱫ ᱞᱮᱠᱟ ᱚᱱᱟ ᱯᱷᱳᱴᱳ ᱨᱮᱯᱮ ᱧᱮᱞ ᱧᱟᱢ ᱮᱫᱟ, ᱱᱚᱣᱟ ᱞᱮᱠᱟ᱾ ᱚᱸᱰᱮ ᱫᱚ ᱠᱳᱭ ᱥᱩᱵᱤᱫᱷᱟ ᱵᱟᱝ ᱛᱟᱦᱮᱸ ᱠᱟᱱᱟ᱾ ᱥᱚᱨᱠᱟᱨ ᱟᱜᱟᱨ ᱛᱷᱚᱲᱟ ᱜᱟᱱᱮ ᱠᱩᱨᱩᱢᱩᱴᱩ ᱞᱮᱠᱷᱟᱱ ᱚᱱᱟᱨᱮ ᱵᱮᱱᱟᱣ ᱫᱟᱲᱮ ᱠᱮᱭᱟᱭ ᱛᱷᱚᱲᱟ ᱜᱟᱱ, ᱚᱱᱟ ᱪᱟᱨᱚ ᱵᱟᱜᱟᱞ ᱛᱮ ᱱᱟᱥᱮ ᱱᱟᱥᱮ ᱮᱠᱫᱚᱢ ᱵᱮᱱᱟᱣ ᱠᱟᱛᱮ, ᱯᱷᱤᱱᱤᱥᱤᱝ ᱠᱟᱛᱮ, ᱟᱨ ᱪᱮᱫ ᱞᱟᱜᱟᱜᱼᱟ, ᱤᱴᱟᱹ ᱵᱟᱹᱞᱩ ᱥᱤᱢᱮᱱᱴ ᱢᱟ ᱞᱟᱜᱟᱜᱼᱟ, ᱤᱱᱟᱹ ᱛᱮᱜᱮ ᱛᱷᱚᱲᱟ ᱯᱮᱱᱴᱤᱝ ᱩᱱᱴᱤᱝ ᱞᱟᱜᱟᱣ ᱠᱟᱛᱮ, ᱥᱮ ᱚᱸᱰᱮ ᱥᱤᱫᱩ ᱠᱟᱹᱱᱦᱩ ᱠᱚᱣᱟᱜ ᱪᱤᱛᱨᱚ ᱵᱮᱱᱟᱣ ᱠᱟᱛᱮ, ᱥᱮ ᱧᱮᱞ ᱡᱚᱝᱟᱜ ᱞᱮᱠᱟᱱ ᱡᱟᱭᱜᱟᱭ ᱵᱮᱱᱟᱣ ᱫᱟᱲᱮ ᱠᱮᱭᱟ᱾ ᱛᱚ ᱚᱱᱠᱟ ᱦᱚᱸ ᱜᱮ ᱵᱟᱥ᱾ ᱟᱨ ᱚᱸᱰᱮᱢ ᱧᱮᱞ ᱞᱮᱠᱷᱟᱡ ᱦᱚᱲ ᱠᱚ ᱦᱤᱡᱩᱜ ᱠᱟᱱᱟ, ᱛᱤᱨᱮ ᱫᱤᱱ ᱨᱮ ᱛᱟᱦᱮᱸ ᱠᱟᱱᱛᱮ ᱧᱮᱞ ᱠᱤᱫᱟᱹᱧ, ᱥᱮ ᱚᱱᱟ ᱤᱧᱟᱹᱜ ᱵᱷᱤᱰᱤᱭᱳ ᱯᱮ ᱧᱮᱞ ᱠᱟᱜ ᱜᱮᱭᱟ, ᱚᱸᱰᱮ ᱠᱟᱫᱟᱢ ᱰᱟᱹᱰᱤ ᱵᱟᱵᱚᱫ ᱨᱮ ᱢᱤᱫ ᱦᱚᱲᱮ ᱞᱟᱹᱭᱫᱟ, ᱢᱤᱫᱴᱟᱝ ᱫᱟᱫᱟᱧ ᱠᱩᱞᱤ ᱞᱮᱫᱮᱭᱟ, ᱩᱱᱤ ᱞᱟᱹᱭᱮᱫ ᱛᱟᱦᱮᱱᱟ, ᱚᱱᱟ ᱵᱟᱵᱚᱫ ᱨᱮ ᱧᱮᱞ ᱠᱟᱜ ᱜᱮᱭᱟ ᱯᱟᱥᱮᱡ ᱪᱮᱫ ᱞᱮᱠᱟ ᱧᱮᱞᱚᱜ ᱠᱟᱱᱟ ᱚᱱᱟ ᱠᱚᱨᱮᱱᱟᱜ ᱡᱟᱭᱜᱟ ᱠᱚ, ᱮᱠᱫᱚᱢ ᱵᱚᱞᱮ ᱪᱮᱫ ᱦᱚᱸ ᱵᱟᱝ ᱠᱟᱱᱟ ᱚᱱᱠᱟ ᱧᱮᱞᱚᱜ ᱠᱟᱱ ᱛᱟᱦᱮᱱᱟ, ᱱᱚᱨᱢᱟᱞ ᱢᱤᱫᱴᱟᱝ ᱰᱟᱹᱰᱤ ᱠᱟᱱᱟ ᱚᱱᱠᱟ ᱧᱮᱞᱚᱜ ᱠᱟᱱ ᱛᱟᱦᱮᱱᱟ᱾ ᱛᱚ ᱚᱱᱠᱟ ᱵᱟᱝ ᱧᱮᱞᱚᱜ ᱡᱟᱹᱨᱩᱲᱟ, ᱵᱚᱞᱮ ᱡᱟᱦᱟᱸᱭ ᱚᱸᱰᱮ ᱥᱮᱴᱮᱨ ᱞᱮᱱᱠᱷᱟᱱ ᱠᱚᱢ ᱥᱮ ᱠᱚᱢ ᱱᱚᱣᱟ ᱫᱚ ᱧᱮᱞᱚᱜ ᱡᱟᱹᱨᱩᱲᱟ, ᱠᱷᱩᱫ ᱟᱡ ᱛᱮᱜᱮ ᱪᱟᱯᱯᱚᱞ ᱡᱩᱛᱟᱭ ᱛᱩᱫ, ᱡᱮᱢᱚᱱ ᱡᱟᱦᱟᱱᱟᱜ ᱜᱮ ᱡᱟᱸᱜᱟ ᱨᱮ ᱦᱚᱨᱚᱜ ᱠᱟᱜ, ᱚᱱᱟᱭ ᱛᱩᱫ, ᱟᱨ ᱟᱹᱰᱤ ᱵᱷᱚᱠᱛᱤ ᱵᱷᱟᱣ ᱛᱮ ᱵᱷᱤᱛᱨᱤ ᱠᱩᱧ ᱦᱟᱹᱵᱤᱡ ᱮ ᱪᱟᱞᱟᱜ, ᱠᱩᱧ ᱴᱷᱮᱡ ᱠᱷᱚᱡ ᱫᱟᱜ ᱠᱚ ᱟᱹᱜᱩᱭᱮᱫᱟ᱾ ᱧᱮᱞ ᱠᱮᱫ ᱠᱚᱣᱟ ᱢᱤᱫ ᱵᱟᱨ ᱦᱚᱲ ᱫᱚ ᱞᱚᱴᱟ ᱛᱮ ᱫᱟᱜ ᱠᱚ ᱫᱤᱯᱤᱞ ᱤᱫᱤᱭᱮᱫ ᱛᱟᱦᱮᱱᱟ, ᱚᱠᱚᱭ ᱫᱚ ᱚᱸᱰᱮᱱᱟᱜ ᱦᱟᱥᱟ ᱠᱚ ᱥᱟᱵ ᱤᱫᱤ ᱛᱚᱨᱟᱭᱮᱫ ᱛᱟᱦᱮᱱᱟ᱾ ᱛᱚ ᱱᱚᱣᱟ ᱠᱚᱫᱚ ᱵᱟᱦᱨᱮ ᱨᱮᱱ ᱦᱚᱲ ᱜᱮ ᱢᱟᱱᱭᱚᱛᱟ ᱠᱚ ᱵᱩᱡᱷᱟᱹᱣᱟ, ᱚᱸᱰᱮᱱ ᱦᱚᱲ ᱫᱚ ᱪᱮᱫ ᱵᱟᱰᱟᱭᱟ, ᱚᱱᱠᱟ ᱟᱹᱭᱠᱟᱹᱜ ᱠᱟᱱ ᱛᱟᱦᱮᱱᱟ᱾ ᱛᱚ ᱚᱱᱠᱟ ᱡᱮᱢᱚᱱ ᱵᱟᱝ ᱧᱮᱞᱚᱜ, ᱛᱚ ᱚᱱᱠᱟ ᱥᱟᱡᱟᱣ ᱡᱟᱹᱨᱩᱲ ᱛᱟᱦᱮᱸ ᱠᱟᱱ ᱛᱟᱠᱚᱣᱟ᱾ ᱱᱚᱣᱟ ᱱᱟᱥᱮᱭᱟᱜ ᱤᱧ ᱫᱩᱠᱤᱧ ᱵᱩᱡᱷᱟᱹᱣ ᱠᱮᱫᱟ, ᱚᱱᱟ ᱤᱭᱟᱹᱛᱮ ᱱᱚᱣᱟ ᱵᱷᱤᱰᱤᱭᱳᱧ ᱵᱮᱱᱟᱣ ᱥᱚᱫᱚᱨ ᱮᱫᱟ ᱟᱯᱮ ᱥᱟᱢᱟᱝ ᱨᱮ᱾ ᱛᱚ ᱡᱟᱦᱟᱸᱭ ᱜᱮ ᱱᱚᱣᱟ ᱵᱷᱤᱰᱤᱭᱳ ᱯᱮ ᱧᱮᱞᱮᱫ ᱠᱟᱱ, ᱫᱟᱭᱟ ᱠᱟᱛᱮ ᱥᱮᱭᱟᱨ ᱛᱟᱵᱚᱱ ᱯᱮ, ᱟᱨ ᱱᱤᱱᱟᱹᱜ ᱥᱮᱭᱟᱨ ᱛᱟᱵᱚᱱ ᱯᱮ ᱡᱮᱢᱚᱱ ᱥᱮᱴᱮᱨᱚᱜ ᱠᱷᱩᱫ ᱵᱷᱚᱜᱽᱱᱟᱰᱤ ᱨᱮᱱ ᱢᱮᱞᱟ ᱥᱚᱢᱤᱛᱤ ᱨᱮᱱ ᱠᱚᱲᱟ ᱴᱷᱮᱱ ᱟᱨ ᱟᱵᱚᱨᱮᱱ ᱢᱚᱱᱛᱨᱤ ᱠᱚᱴᱷᱮᱱ ᱦᱚᱸ ᱱᱚᱣᱟ ᱥᱮᱴᱮᱨᱚᱜ, ᱡᱮᱢᱚᱱ ᱚᱸᱰᱮ ᱥᱩᱵᱤᱫᱷᱟ ᱠᱚ ᱮᱢᱟᱵᱚᱱ᱾ ᱢᱤᱫᱴᱟᱝ PCC ᱥᱟᱢᱱᱮ ᱨᱮ ᱜᱮᱴ ᱚᱞ ᱟᱠᱟᱱ ᱱᱚᱰᱮ ᱠᱟᱫᱟᱢ ᱰᱟᱹᱰᱤ᱾ ᱛᱚ ᱤᱠᱟᱹᱧ ᱠᱷᱚᱡᱚᱜᱼᱟ ᱟᱜᱟᱨᱤᱧ ᱨᱚᱲ ᱵᱟᱹᱲᱤᱡ ᱟᱠᱟᱫ ᱠᱷᱟᱡ, ᱟᱨ ᱡᱩᱫᱤ ᱠᱟᱛᱷᱟ ᱨᱮ ᱛᱷᱚᱲᱟ ᱜᱟᱱ ᱦᱚᱸ ᱫᱟᱢ ᱢᱮᱱᱟᱜ ᱠᱷᱟᱡ, ᱛᱚ ᱱᱚᱣᱟ ᱵᱷᱤᱰᱤᱭᱳ ᱯᱮ ᱥᱮᱭᱟᱨ ᱛᱟᱵᱚᱱᱟ ᱱᱟᱦᱟᱜ᱾ ᱛᱚ ᱢᱩᱪᱟᱹᱫᱟᱵᱚᱱ ᱛᱮᱦᱮᱧᱟᱜ ᱱᱚᱣᱟ ᱵᱷᱤᱰᱤᱭᱳ, ᱟᱨ ᱧᱟᱯᱟᱢ ᱵᱚᱱ ᱱᱟᱦᱟᱜ ᱫᱟᱨᱟᱭ ᱠᱟᱱ ᱵᱷᱤᱰᱤᱭᱳ ᱨᱮ᱾